ᱱᱩᱠᱤᱱ ᱴᱷᱮᱱᱟᱜ ᱫᱟᱲᱮ ᱢᱮᱱᱟᱜᱼᱟ, ᱱᱩᱠᱩ ᱴᱷᱮᱱᱟᱜ, ᱚᱱᱟᱛᱮ ᱱᱩᱠᱤᱱ ᱞᱤᱧ ᱱᱮᱦᱚᱨ ᱠᱤᱱᱟ᱾ ᱢᱟ ᱧᱩᱛ ᱟᱫᱚ ᱱᱩᱠᱤᱱ, ᱱᱩᱠᱤᱱᱟᱜ ᱠᱟᱛᱷᱟ ᱠᱤᱱ ᱥᱚᱸᱜᱮᱭᱟ ᱱᱤᱛᱚᱜ᱾ ᱥᱟᱱᱟᱢ ᱠᱚ ᱡᱚᱦᱟᱨ᱾ ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ, ᱢᱩᱬᱩᱫ ᱟᱹᱢᱟᱹᱞᱤ ᱟᱨ ᱵᱟᱝᱠᱷᱟᱱ ᱟᱥᱮᱠᱟ, ᱳᱰᱤᱥᱟ ᱟᱥᱮᱠᱟ ᱥᱟᱶᱛᱟ ᱢᱚᱰᱚᱞ ᱥᱩᱛᱨᱮᱛ ᱟᱨ ᱵᱟᱝ ᱥᱳᱥᱟᱞ ᱵᱳᱨᱰ ᱥᱮᱠᱨᱮᱴᱟᱨᱤ᱾ ᱵᱟᱰᱟᱭ ᱵᱟᱲᱟ ᱟᱠᱟᱫᱤᱧ ᱜᱮᱭᱟ ᱯᱮ ᱯᱟᱞᱮᱱ, ᱤᱭᱩᱴᱩᱵᱽ ᱠᱚᱨᱮ ᱯᱮ ᱧᱮᱞᱮᱫ ᱠᱷᱟᱱ, ᱤᱧ ᱫᱚ ᱥᱩᱱᱫᱚᱨ ᱢᱳᱦᱚᱱ ᱦᱮᱢᱵᱨᱚᱢ ᱥᱟᱨᱪ ᱞᱮᱠᱷᱟᱱ ᱤᱭᱩᱴᱩᱵᱽ ᱨᱤᱧ ᱧᱟᱢᱚᱜᱼᱟ᱾ ᱱᱚᱝᱠᱟ ᱜᱮ ᱡᱟᱹᱛᱤ ᱨᱮᱭᱟᱜ, ᱥᱟᱶᱛᱟ ᱨᱮᱭᱟᱜ, ᱫᱷᱚᱨᱚᱢ ᱨᱮᱭᱟᱜ ᱠᱚᱧ ᱜᱟᱞᱚᱪᱟ᱾ ᱟᱫᱚ ᱛᱮᱦᱮᱧ ᱱᱚᱣᱟ ᱠᱷᱚᱲᱤᱥᱚᱞ ᱜᱚᱨᱟᱢ ᱯᱟᱴ ᱥᱟᱶᱛᱮ ᱡᱟᱦᱮᱨ ᱵᱚᱸᱜᱟ ᱠᱚ ᱛᱩᱞᱩᱡ ᱤᱧᱟᱹᱜ ᱥᱟᱨᱦᱟᱣ ᱥᱮᱞᱮᱫ ᱡᱚᱦᱟᱨ ᱥᱟᱶᱛᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ, ᱱᱩᱠᱤᱱ ᱪᱟᱸᱫᱚ ᱵᱟᱨᱟᱵᱟᱨᱤ, ᱱᱩᱠᱩ ᱛᱩᱞᱩᱡ ᱦᱚᱸ ᱤᱧᱟᱹᱜ ᱞᱟᱥᱟᱬᱦᱮᱫ ᱡᱚᱦᱟᱨᱤᱧ ᱪᱟᱞ ᱠᱮᱜᱼᱟ᱾ ᱟᱨ ᱦᱮᱡ ᱥᱮᱴᱮᱨ ᱟᱠᱟᱱ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱱᱟᱛᱮ ᱜᱷᱟᱴ ᱯᱟᱨᱜᱟᱱᱟ ᱵᱟᱵᱟ ᱠᱚ, ᱥᱟᱶᱛᱮ ᱠᱚᱴᱷᱟᱵᱟᱲᱤ ᱪᱟᱸᱜᱟ ᱥᱮᱢᱞᱮᱫ ᱠᱷᱚᱱ ᱥᱮᱴᱮᱨ ᱟᱠᱟᱱ ᱯᱟᱨᱥᱮᱛ ᱜᱚᱢᱠᱮ ᱥᱟᱶᱛᱮ ᱱᱩᱠᱩ ᱠᱟᱹᱢᱤᱭᱟᱹ ᱠᱚ, ᱱᱩᱠᱩ ᱛᱩᱞᱩᱡ ᱯᱮᱥᱟ ᱠᱚᱢᱤᱴᱤ ᱠᱚᱲᱟ ᱠᱚᱠᱚ ᱥᱮᱴᱮᱨ ᱟᱠᱟᱱ, ᱠᱩᱲᱤ ᱠᱚ ᱥᱮᱴᱮᱨ ᱟᱠᱟᱱ, ᱩᱱᱠᱩ ᱛᱩᱞᱩᱡ ᱦᱚᱸ ᱤᱧᱟᱹᱜ ᱥᱟᱹᱜᱩᱱ ᱡᱚᱦᱟᱨ ᱞᱤᱧ ᱪᱟᱞ ᱠᱮᱜᱼᱟ᱾ ᱟᱫᱚ ᱱᱤᱛᱚᱜᱟᱜ ᱥᱟᱛᱟᱢ ᱱᱚᱣᱟ ᱨᱟᱠᱟᱵ ᱟᱠᱟᱱᱟ, ᱟᱵᱚᱣᱟᱜ ᱡᱟᱹᱛᱤ ᱠᱟᱛᱷᱟ, ᱥᱟᱶᱛᱟ ᱠᱟᱛᱷᱟ, ᱟᱨ ᱵᱟᱝ ᱱᱚᱣᱟ ᱪᱟᱸᱜᱟ ᱥᱮᱢᱞᱮᱫ ᱟᱨ ᱟᱥᱲᱟ ᱵᱮᱨᱮᱫ ᱫᱚ ᱪᱮᱫᱟᱜ ᱟᱹᱰᱤ ᱞᱟᱹᱠᱛᱤᱭᱮ ᱯᱟᱲᱟᱣ ᱟᱠᱟᱱᱟ᱾ ᱟᱫᱚ ᱚᱱᱟ ᱞᱟᱦᱟᱨᱮ ᱢᱟᱲᱟᱝ ᱞᱤᱧ ᱥᱟᱨᱦᱟᱣ ᱠᱤᱱᱟ ᱱᱩᱠᱤᱱ ᱠᱤᱥᱩᱱ ᱵᱟᱹᱵᱩ ᱛᱤᱠᱤᱱ, ᱠᱤᱥᱩᱱ ᱜᱚᱢᱠᱮ ᱛᱤᱠᱤᱱ, ᱚᱞᱪᱤᱠᱤ ᱚᱞᱚᱜ ᱨᱮ ᱟᱨ ᱵᱟᱝᱠᱷᱟᱱ ᱱᱚᱣᱟ ᱥᱮᱢᱞᱮᱫ ᱵᱮᱨᱮᱫ ᱨᱮᱭᱟᱜ ᱠᱩᱨᱩᱢᱩᱴᱩ ᱨᱮ ᱟᱹᱰᱤ ᱠᱤᱱ ᱪᱷᱩᱴᱟᱹᱣ ᱟᱠᱟᱱᱟ᱾ ᱟᱹᱰᱤ ᱥᱚᱠᱛᱚ ᱛᱩᱱ ᱠᱷᱚᱱ ᱚᱠᱛᱚ ᱠᱤᱱ ᱮᱢᱮᱜᱼᱟ, ᱟᱨ ᱩᱱᱠᱤᱱᱟᱜ ᱪᱷᱩᱴᱟᱹᱣ ᱛᱮᱜᱮ ᱛᱮᱦᱮᱧ ᱡᱟᱦᱟᱸ ᱵᱚᱱ ᱫᱩᱲᱩᱵ ᱫᱟᱲᱮ ᱟᱠᱟᱣᱫᱼᱟ, ᱩᱱᱠᱤᱱ ᱞᱟᱹᱜᱤᱫ ᱥᱟᱨᱦᱟᱣ ᱥᱟᱛᱞᱟᱜ ᱫᱚᱦᱲᱟ ᱛᱷᱟᱭᱚ ᱠᱟᱛᱮ ᱵᱚᱱ ᱥᱟᱨᱦᱟᱣ ᱠᱤᱱᱟ᱾ ᱢᱤᱫᱴᱟᱝ ᱠᱟᱛᱷᱟ ᱞᱤᱧ ᱨᱚᱲᱟ ᱵᱤᱥᱲᱤ ᱠᱟᱛᱮ, ᱟᱹᱰᱤᱜᱟᱱ ᱨᱚᱲ ᱢᱟ ᱯᱟᱪᱷᱮ ᱵᱷᱩᱞ ᱜᱚᱫᱚᱜ ᱜᱮᱪᱚᱧ ᱢᱮᱱᱟ᱾ ᱟᱯᱱᱟᱨ ᱠᱷᱚᱱᱟᱜ ᱥᱤᱱᱤᱭᱚᱨ ᱠᱤᱱ, ᱢᱟᱨᱟᱝ ᱦᱚᱲ ᱟᱨ ᱜᱩᱨᱩ ᱞᱮᱠᱟᱱ ᱠᱤᱱ ᱠᱤᱱ ᱫᱩᱲᱩᱵ ᱟᱠᱟᱱᱟ᱾ ᱜᱚᱢᱠᱮ ᱛᱤᱠᱤᱱ, ᱵᱟᱹᱡᱩᱱ ᱜᱚᱢᱠᱮ ᱚᱱᱛᱮ ᱨᱮᱠᱤᱱ ᱫᱩᱲᱩᱵ ᱟᱠᱟᱱᱟ᱾ ᱱᱩᱠᱤᱱ ᱫᱚ ᱜᱷᱟᱴ ᱨᱮᱞᱤᱧ ᱧᱮᱞ ᱵᱟᱲᱟ ᱠᱮᱫ ᱠᱤᱱᱟ, ᱵᱟᱨᱱᱤ ᱜᱷᱟᱴ ᱨᱮ᱾ ᱟᱹᱰᱤ ᱞᱟᱥᱟᱲᱦᱮᱫ ᱠᱤᱱ ᱠᱟᱱᱟ ᱠᱤᱱ, ᱜᱤᱫᱽᱨᱟᱹ ᱠᱷᱚᱱ ᱞᱤᱧ ᱩᱨᱩᱢ ᱟᱠᱟᱫ ᱠᱤᱱᱟ᱾ ᱟᱹᱞᱤᱧ ᱫᱚ ᱚᱞᱪᱤᱠᱤ ᱯᱚᱛᱚᱵ ᱟᱹᱠᱷᱨᱤᱧ ᱞᱤᱧ ᱟᱹᱜᱩᱭ ᱛᱟᱦᱮᱸᱫ, ᱩᱱ ᱡᱚᱦᱚᱜ ᱠᱷᱚᱱ ᱱᱩᱠᱤᱱ ᱞᱤᱧ ᱴᱷᱤᱠᱟᱹ ᱟᱠᱟᱫ ᱠᱤᱱᱟ᱾ ᱟᱨ ᱛᱤᱱᱟᱹᱜ ᱜᱟᱱ ᱠᱚᱢᱤᱴᱤ ᱠᱚᱲᱟ ᱠᱚ ᱚᱸᱰᱮᱱ ᱠᱚ ᱚᱠᱟ ᱞᱮᱠᱟᱱ ᱠᱚ ᱪᱚ ᱠᱚ ᱛᱟᱦᱮᱸ ᱠᱚᱜᱼᱟ, ᱢᱮᱱᱠᱷᱟᱱ ᱫᱤᱠᱩ ᱠᱚ, ᱪᱷᱟᱹᱛᱤᱠ ᱠᱚ, ᱯᱟᱴᱚᱠ ᱠᱚ ᱫᱚᱠᱟᱱ ᱞᱟᱹᱜᱤᱫ ᱴᱷᱟᱶ ᱫᱚᱠᱚ ᱮᱢᱟ ᱠᱚᱣᱟ᱾ ᱟᱯᱱᱟᱨ ᱚᱞᱪᱤᱠᱤ ᱯᱚᱛᱚᱵ ᱢᱟᱱᱮ ᱫᱚᱦᱚ ᱠᱟᱛᱮ, ᱟᱴᱮᱫ ᱠᱟᱛᱮ ᱦᱟᱴ ᱢᱮ, ᱵᱟᱠᱚ ᱦᱟᱴ ᱦᱚᱪᱚᱣᱟᱜ ᱛᱟᱦᱮᱸᱫ᱾ ᱟᱫᱚ ᱱᱩᱠᱤᱱ ᱵᱤᱱ ᱞᱟᱹᱭᱟᱫ ᱠᱤᱱ ᱠᱷᱟᱱ, ᱟᱨᱮ ᱵᱟᱵᱟ, ᱩᱱᱠᱩ ᱫᱚᱠᱚ ᱡᱟᱦᱟᱸᱭᱮᱱ ᱜᱮ, ᱢᱟᱲᱟᱝ ᱥᱟᱱᱛᱟᱲ ᱵᱩᱡᱽ ᱫᱚᱠᱟᱱ ᱵᱤᱱ ᱛᱚ ᱱᱚᱛᱮ ᱨᱮ ᱚᱠᱚᱭ ᱪᱮᱫ ᱤᱧ ᱵᱩᱡᱷᱟᱹᱣ ᱮᱱ ᱛᱟᱵᱮᱱᱟ᱾ ᱟᱫᱚ ᱩᱱ ᱡᱚᱦᱚᱜ ᱠᱷᱚᱱᱤᱧ ᱴᱷᱤᱠᱟᱹ ᱟᱠᱟᱫ ᱠᱤᱱᱟ᱾ ᱛᱟᱨᱯᱚᱨ ᱚᱸᱰᱮ ᱢᱟᱹᱭᱤᱠ ᱨᱮ ᱡᱟᱦᱟᱸ ᱠᱤᱱ ᱨᱚᱲᱟ, ᱡᱟᱹᱛᱤ ᱨᱮᱭᱟᱜ ᱠᱟᱛᱷᱟ, ᱥᱟᱶᱛᱟ ᱨᱮᱭᱟᱜ ᱠᱟᱛᱷᱟ, ᱫᱷᱚᱨᱚᱢ ᱨᱮᱭᱟᱜ ᱠᱟᱛᱷᱟ, ᱚᱱᱟ ᱡᱟᱦᱟᱸᱭ ᱟᱸᱡᱚᱢ ᱟᱠᱟᱫ ᱩᱱᱤ ᱴᱷᱤᱠᱟᱹ ᱟᱠᱟᱫᱟᱭ᱾ ᱟᱫᱚ ᱩᱱᱠᱤᱱᱟᱜ ᱠᱟᱛᱷᱟ ᱜᱮᱞᱤᱧ ᱛᱮᱞᱤᱧ ᱧᱚᱜᱟ᱾ ᱜᱩᱨᱩ ᱜᱚᱢᱠᱮᱭᱟᱜ ᱠᱟᱛᱷᱟ ᱜᱮ ᱞᱟᱹᱭ ᱠᱮᱜᱼᱟ, ᱡᱤᱱᱤᱥ ᱵᱟᱲᱟᱭ ᱴᱷᱤᱠᱟᱹ ᱠᱟᱛᱮ ᱠᱟᱹᱢᱤ ᱨᱮ ᱞᱟᱜᱟᱣ ᱞᱮᱠᱷᱟᱱ ᱥᱤᱭᱟᱱᱟᱜ ᱦᱚᱸ ᱱᱟᱭᱟᱱᱚᱜᱼᱟ᱾ ᱡᱤᱱᱤᱥ ᱵᱟᱰᱟᱭ ᱴᱷᱤᱠᱟᱹ ᱠᱟᱛᱮ ᱠᱟᱹᱢᱤ ᱨᱮ ᱞᱟᱜᱟᱣ ᱜᱟᱱ ᱞᱮᱠᱷᱟᱱ ᱥᱤᱭᱟᱱᱟᱜ ᱦᱚᱸ ᱱᱟᱭᱟᱱᱚᱜᱼᱟ᱾ ᱦᱳᱭ, ᱚᱱᱟ ᱠᱟᱛᱷᱟ ᱜᱮ ᱢᱟᱹᱡᱷᱤ ᱵᱟᱵᱟ ᱠᱚ, ᱟᱵᱚ ᱡᱟᱦᱟᱸ ᱛᱤᱱᱟᱹᱜ ᱜᱮ ᱱᱤᱛᱚᱜ ᱵᱚᱱ ᱯᱟᱨᱟᱵᱚᱜ ᱠᱟᱱ ᱵᱚᱱ, ᱯᱩᱱᱟᱹᱭᱚᱜ ᱠᱟᱱ ᱵᱚᱱ, ᱵᱚᱸᱜᱟᱭᱮᱫ ᱵᱚᱱ, ᱵᱩᱨᱩᱭᱮᱫ ᱵᱚᱱ, ᱚᱱᱟ ᱡᱤᱱᱤᱥ ᱵᱟᱵᱚᱱ ᱵᱟᱰᱟᱭ ᱴᱷᱤᱠᱟᱹ ᱫᱟᱲᱮᱭᱟᱜ ᱠᱟᱱᱟ᱾ ᱚᱱᱟ ᱪᱤᱠᱟ ᱵᱟᱝ ᱵᱟᱰᱟᱭ ᱴᱷᱤᱠᱟᱹ ᱠᱟᱛᱮ ᱟᱹᱛᱷᱟᱹᱲᱤ ᱠᱟᱹᱢᱤ ᱨᱮᱵᱚ ᱞᱟᱜᱟᱣᱮᱜᱼᱟ, ᱚᱱᱟᱛᱮ ᱟᱵᱚᱣᱟᱜ ᱠᱟᱹᱢᱤᱭᱟᱜ ᱵᱟᱭ ᱱᱟᱭᱟᱱᱚᱜ ᱠᱟᱱᱟ, ᱵᱟᱹᱲᱤᱡᱚᱜ ᱠᱟᱱᱟ᱾ ᱪᱮᱫ ᱞᱮᱠᱟ ᱵᱟᱹᱲᱤᱡᱚᱜ ᱠᱟᱱᱟ? ᱛᱮᱦᱮᱧ ᱵᱟᱵᱚᱱ ᱴᱷᱤᱠᱟᱹ ᱫᱟᱲᱮᱭᱟᱜ ᱠᱟᱱᱟ ᱟᱵᱚᱣᱟᱜ ᱫᱚ ᱪᱮᱫ ᱠᱚ ᱠᱟᱱᱟ, ᱟᱨ ᱵᱟᱵᱚ ᱴᱷᱤᱠᱟᱹᱜ ᱠᱟᱱᱟ ᱟᱵᱚ ᱫᱚᱵᱚ ᱪᱤᱞᱤ ᱠᱟᱱᱟ, ᱟᱨ ᱵᱟᱵᱚ ᱴᱷᱤᱠᱟᱹᱭᱮᱫ ᱠᱚᱣᱟ ᱟᱵᱚᱨᱤᱱ ᱫᱚᱠᱚ ᱚᱠᱚᱭ ᱠᱚ ᱠᱟᱱᱟ᱾ ᱚᱱᱟ ᱠᱷᱟᱹᱛᱤᱨ ᱛᱮᱦᱮᱧ ᱵᱚᱱ ᱟᱫ ᱟᱠᱟᱱᱟ᱾ ᱚᱱᱟ ᱠᱷᱟᱹᱛᱤᱨ ᱛᱮᱦᱮᱧ ᱟᱵᱚ ᱵᱚᱱ ᱟᱫ ᱟᱠᱟᱱᱟ᱾ ᱛᱮᱦᱮᱧ ᱤᱧ ᱠᱩᱠᱞᱤ ᱠᱟᱱᱟ, ᱛᱤᱥ ᱵᱚᱱ ᱠᱟᱹᱞᱤ ᱯᱩᱡᱟᱹᱜ ᱞᱟᱹᱜᱤᱫ? 4 ᱛᱟᱹᱨᱤᱠᱷ᱾ ᱛᱤᱱ, ᱪᱮᱫ ᱵᱟᱨ ᱯᱟᱲᱟᱜ ᱠᱟᱱᱟ? ᱜᱟᱯᱟ ᱢᱮᱭᱟᱝ 4 ᱛᱟᱹᱨᱤᱠᱷ? ᱜᱩᱨᱩᱵᱟᱨ ᱯᱟᱲᱟᱜ ᱠᱟᱱᱟ᱾ ᱜᱩᱨᱩᱵᱟᱨ ᱫᱚ ᱠᱟᱹᱞᱤ ᱯᱩᱡᱟᱹ ᱠᱟᱱᱟ, ᱦᱮᱸ ᱪᱮ? ᱦᱳᱭ᱾ ᱟᱪᱪᱷᱟ, ᱤᱱᱟᱹ ᱦᱤᱞᱳᱜ ᱟᱢᱵᱟᱵᱟᱹᱥᱭᱟᱹᱜ ᱠᱟᱱᱟ ᱪᱮ? ᱦᱳᱭ᱾ ᱜᱩᱨᱩᱵᱟᱨ ᱡᱩᱫᱤ ᱟᱢᱵᱟᱵᱟᱹᱥᱭᱟᱹᱜ ᱠᱟᱱᱟ, ᱤᱱᱟᱹ ᱦᱤᱞᱳᱜ ᱡᱩᱫᱤ ᱠᱟᱹᱞᱤ ᱯᱩᱡᱟᱹ ᱥᱟᱶᱛᱮ ᱵᱚᱱ ᱥᱚᱦᱨᱟᱭᱚᱜᱼᱟ, ᱵᱟᱵᱟ ᱠᱚ ᱟᱨ ᱟᱭᱳ ᱠᱚ ᱞᱟᱹᱭ ᱯᱮ, ᱦᱟᱺᱰᱤ ᱛᱤᱥ ᱵᱚ ᱫᱚᱦᱚᱭᱮᱜᱼᱟ? ᱛᱮᱦᱮᱧ ᱪᱮ ᱜᱟᱯᱟ? ᱛᱮᱦᱮᱧ ᱪᱮ ᱵᱚ ᱫᱚᱦᱚᱭᱟ, ᱜᱟᱯᱟ ᱵᱚ ᱫᱚᱦᱚᱭᱟ, ᱦᱮᱸ ᱪᱮ? ᱮᱱᱠᱷᱟᱱ ᱛᱮᱦᱮᱧ ᱪᱮ ᱜᱟᱯᱟ ᱫᱚ ᱚᱠᱟ ᱪᱟᱸᱫᱚ ᱠᱟᱱᱟ? ᱫᱟᱸᱥᱟᱭ ᱪᱮ ᱥᱚᱦᱨᱟᱭ ᱪᱟᱸᱫᱚ ᱠᱟᱱᱟ? ᱫᱟᱸᱥᱟᱭ ᱪᱟᱸᱫᱚ ᱠᱟᱱᱟ᱾ ᱟᱨ ᱵᱚᱱ ᱵᱚᱸᱜᱟᱭᱟ ᱥᱚᱦᱨᱟᱭ ᱪᱟᱸᱫᱚ ᱨᱮ᱾ ᱵᱟᱵᱟ ᱟᱨ ᱟᱭᱳ ᱠᱚᱢᱟ ᱟᱯᱮ ᱜᱮ ᱞᱟᱹᱭ ᱯᱮ, ᱚᱱᱟ ᱦᱟᱺᱰᱤ ᱫᱚ ᱵᱟᱨ ᱪᱟᱸᱫᱚ ᱨᱮᱭᱟᱜ ᱪᱮ ᱢᱤᱫ ᱪᱟᱸᱫᱚ ᱨᱮᱭᱟᱜ ᱠᱟᱱᱟ? ᱮᱱᱠᱷᱟᱱ ᱚᱱᱟ ᱠᱟᱹᱭ ᱠᱟᱱᱟ ᱪᱮ ᱵᱮᱥ ᱠᱟᱱᱟ? ᱟᱯᱮ ᱜᱮ ᱞᱟᱹᱭ ᱯᱮ ᱢᱟ, ᱵᱟᱠᱷᱟᱱ ᱯᱮ ᱢᱮᱱᱟ ᱱᱩᱭ ᱦᱩᱰᱤᱧ ᱦᱩᱰᱤᱧ ᱠᱚᱲᱟ ᱜᱤᱫᱽᱨᱟᱹᱭ ᱦᱮᱡ ᱟᱠᱟᱱᱟ, ᱥᱟᱨᱟ ᱟᱥᱮᱠᱟ ᱠᱷᱚᱱᱟᱜ ᱡᱷᱚᱛᱨᱚ ᱞᱮᱠᱟ ᱱᱩᱭ ᱟᱞᱮ ᱯᱟᱲᱦᱟᱣᱮᱫ ᱞᱮᱭᱟᱭ᱾ ᱟᱯᱮ ᱜᱮ ᱞᱟᱹᱭ ᱯᱮ ᱚᱱᱟ ᱫᱚ᱾ ᱦᱟᱹᱱᱠᱤᱱ ᱜᱚᱢᱠᱮ ᱛᱤᱠᱤᱱ ᱡᱟᱦᱟᱸ ᱠᱤᱱ ᱞᱟᱹᱭ ᱠᱮᱜᱼᱟ, ᱟᱵᱚᱨᱮᱱ ᱵᱟᱹᱡᱩᱱ ᱜᱚᱢᱠᱮ ᱛᱤᱠᱤᱱ, ᱚᱱᱟ ᱠᱟᱛᱷᱟ ᱞᱤᱧ ᱛᱤᱨᱤᱭᱟᱜ ᱠᱟᱱᱟ᱾ ᱡᱤᱱᱤᱥ ᱵᱟᱰᱟᱭ ᱴᱷᱤᱠᱟᱹ ᱠᱟᱛᱮ ᱞᱟᱜᱟᱣ ᱜᱟᱱ ᱢᱟ᱾ ᱛᱚ ᱡᱤᱱᱤᱥ ᱵᱟᱵᱚ ᱴᱷᱤᱠᱟᱹ ᱜᱟᱱᱮᱜᱼᱟ, ᱚᱱᱟ ᱫᱚ ᱦᱟᱺᱰᱤ ᱜᱮ, ᱥᱟᱹᱨᱤ ᱜᱮ ᱦᱟᱺᱰᱤ ᱫᱚ ᱥᱚᱦᱨᱟᱭ ᱨᱮᱵᱚᱱ ᱵᱚᱸᱜᱟᱭᱟ, ᱞᱮᱠᱤᱱ ᱚᱠᱟ ᱡᱚᱦᱚᱜ ᱦᱟᱺᱰᱤ ᱵᱚᱱ ᱵᱚᱸᱜᱟᱭᱟ ᱵᱟᱵᱚ ᱴᱷᱤᱠᱟᱹ ᱫᱟᱲᱮᱭᱟᱜ ᱠᱟᱱᱟ᱾ ᱱᱚᱣᱟ ᱜᱮᱵᱚᱱ ᱵᱟᱲᱟᱭᱟ, ᱵᱟᱯᱞᱟ ᱵᱟᱠᱷᱟᱱ ᱡᱟᱦᱟᱱᱟᱜ ᱥᱟᱨ ᱥᱟᱹᱜᱩᱱ ᱜᱮᱵᱚᱱ ᱚᱰᱚᱠᱚᱜ, ᱢᱩᱞᱩᱜ ᱠᱷᱚᱱᱟᱜ ᱠᱩᱱᱟᱹᱢᱤ ᱦᱟᱹᱵᱤᱡ ᱜᱮ ᱪᱮ? ᱦᱳᱭ᱾ ᱪᱮ ᱪᱟᱸᱫᱚ ᱠᱮᱪᱟᱜ ᱠᱟᱛᱮ ᱦᱚᱸ ᱟᱵᱚ ᱵᱟᱹᱦᱩ ᱧᱮᱞ ᱵᱚ ᱚᱰᱚᱠᱚᱜᱼᱟ, ᱡᱟᱶᱟᱭ ᱧᱮᱞ ᱵᱚ ᱪᱟᱞᱟᱜᱼᱟ? ᱥᱟᱹᱨᱤ ᱪᱮ? ᱚᱱᱟ ᱢᱟ ᱠᱮᱪᱟ ᱢᱟ ᱡᱤᱞᱤᱧ ᱠᱟᱛᱷᱟ, ᱩᱫ ᱪᱟᱵᱟ ᱠᱮᱭᱟᱭ, ᱩᱣᱟᱹᱥ ᱥᱮᱴᱮᱨ ᱠᱚᱜᱼᱟ, ᱟᱨᱦᱚᱸ ᱚᱸᱰᱮ ᱵᱚᱱ ᱯᱟᱨᱟᱵᱚᱜ ᱠᱟᱱᱟ᱾ ᱛᱚᱵᱮ ᱚᱠᱟ ᱞᱮᱠᱟᱛᱮ ᱪᱮᱫ ᱥᱟᱹᱜᱩᱱ ᱛᱟᱵᱚ ᱚᱱᱟ ᱫᱚ ᱮᱱᱠᱷᱟᱡ? ᱵᱷᱩᱞ᱾ ᱵᱟᱝ, ᱟᱯᱮ ᱞᱟᱹᱭ ᱯᱮ᱾ ᱚᱱᱟ ᱜᱮ ᱱᱟᱦᱟᱜ ᱞᱟᱹᱭ ᱯᱮ᱾ ᱛᱚ ᱡᱩᱫᱤ ᱚᱱᱟ ᱥᱟᱹᱨᱤ ᱜᱮ ᱵᱷᱩᱞ ᱜᱮᱭᱟ, ᱱᱚᱜᱼᱚᱭ ᱱᱚᱝᱠᱟ ᱜᱮ ᱚᱱᱟ ᱫᱚ ᱵᱷᱩᱞ ᱜᱮᱭᱟ᱾ ᱵᱷᱩᱞ ᱵᱟᱰᱟᱭ ᱥᱚᱛᱛᱮ ᱱᱟᱦᱟᱜ ᱟᱞᱮ ᱞᱮᱠᱟᱱ ᱵᱟᱪᱲᱟ ᱠᱚᱲᱟ, ᱱᱟᱦᱟᱜ ᱚᱞᱚᱜ ᱠᱚᱲᱟ ᱠᱩᱲᱤ ᱠᱚᱣᱟᱜ ᱠᱟᱛᱷᱟ ᱛᱮ ᱱᱟᱦᱟᱜ ᱢᱟᱹᱡᱷᱤ ᱵᱟᱵᱟ ᱟᱨ ᱵᱟᱵᱟ ᱠᱚ ᱵᱟᱠᱚ ᱫᱟᱲᱮᱭᱟᱜ ᱠᱟᱱᱟ᱾ ᱦᱳᱭ᱾ ᱥᱚᱨᱚᱛ ᱨᱤᱱᱤᱡ ᱢᱤᱫᱴᱟᱝ ᱵᱟᱵᱟ ᱦᱚᱲᱮ ᱞᱟᱹᱭ ᱠᱮᱜᱼᱟ, ᱵᱟᱨᱤᱯᱚᱫᱟ, ᱚᱠᱟ ᱥᱮᱫ ᱵᱟᱨᱤᱯᱚᱫᱟ ᱱᱚᱛᱮ? ᱵᱟᱨᱤᱯᱚᱫᱟ ᱨᱮ ᱚᱱᱚᱞᱤᱭᱟᱹ ᱜᱟᱶᱛᱟ ᱢᱤᱫᱩᱱ ᱪᱟᱹᱞᱩ ᱞᱮᱱ ᱛᱟᱦᱮᱸᱫ᱾ ᱚᱸᱰᱮ ᱢᱤᱫᱴᱟᱝ ᱵᱟᱵᱟ ᱦᱚᱲᱮ ᱢᱤᱛᱟᱹᱧ ᱠᱟᱱᱟ, ᱩᱱᱤ ᱫᱚ ᱨᱤᱴᱟᱭᱟᱨᱰ ᱟᱠᱟᱱᱟ᱾ ᱤᱧ ᱛᱤᱨᱮ ᱥᱟᱵ ᱠᱮᱫᱮᱭᱟ ᱱᱚᱝᱠᱟᱭ ᱛᱷᱟᱨ ᱛᱷᱟᱨᱚᱜ ᱠᱟᱱᱟ᱾ ᱵᱟᱹᱵᱩ ᱢᱤᱛᱟᱹᱧ ᱠᱟᱱᱟᱭ, ᱤᱧ ᱫᱚ ᱫᱤᱱ ᱠᱟᱞᱚᱢ ᱜᱤᱧ ᱨᱤᱴᱟᱭᱟᱨᱰ ᱟᱠᱟᱱᱟ᱾ ᱨᱩᱣᱟᱹ ᱛᱮᱫᱚ ᱵᱟᱭ ᱛᱷᱟᱨ ᱛᱷᱟᱨᱚᱜ ᱠᱟᱱᱟ, ᱤᱧ ᱥᱟᱞᱟᱜ ᱧᱟᱯᱟᱢ ᱠᱷᱟᱹᱛᱤᱨ ᱡᱟᱦᱟᱸ ᱛᱮᱛᱟᱝ ᱞᱮᱫᱮ ᱛᱟᱦᱮᱸᱫ ᱟᱨ ᱤᱧᱮ ᱧᱟᱢ ᱟᱠᱟᱫᱤᱧᱟ, ᱚᱱᱟ ᱠᱷᱟᱹᱛᱤᱨ ᱢᱟᱱᱮ ᱢᱮᱫ ᱫᱟᱜ ᱯᱮᱲᱮ ᱯᱮᱲᱮᱜ ᱠᱟᱱ ᱛᱟᱦᱮᱸᱫ, ᱤᱧ ᱛᱤ ᱥᱟᱵ ᱟᱠᱟᱫᱤᱧᱟ᱾ ᱵᱟᱹᱵᱩ ᱢᱤᱛᱟᱹᱧ ᱠᱟᱱᱟᱭ, ᱟᱢ ᱥᱟᱞᱟᱜ ᱛᱮᱦᱮᱧ ᱧᱟᱯᱟᱢ ᱟᱠᱟᱱᱟ, ᱤᱧᱟᱹᱜ ᱥᱟᱱᱟᱢᱟᱜ ᱪᱟᱵᱟ ᱟᱠᱟᱱ ᱞᱮᱠᱟᱧ ᱵᱩᱡᱷᱟᱹᱣᱮᱫᱼᱟ᱾ ᱟᱯᱱᱟᱨ ᱥᱟᱞᱟᱜ, ᱟᱯᱱᱟᱨ ᱱᱚᱣᱟ ᱵᱩᱜᱤ ᱠᱟᱛᱷᱟ ᱞᱟᱹᱭ ᱟᱠᱚ ᱢᱮ, ᱥᱟᱶᱛᱟ ᱠᱟᱛᱷᱟ ᱞᱟᱹᱭ ᱟᱠᱚ ᱢᱮ, ᱜᱤᱫᱽᱨᱟᱹ ᱠᱚ ᱡᱩᱠᱛᱤᱭᱟ, ᱚᱠᱚᱭ ᱦᱚᱸ ᱵᱟᱠᱚ ᱟᱸᱡᱚᱢ ᱛᱟᱢᱟ᱾ ᱱᱮᱭᱟᱣ ᱟᱠᱚ, ᱫᱟᱫᱟᱞ ᱦᱚᱸ ᱵᱟᱠᱚ ᱯᱟᱹᱪᱷᱞᱟᱹᱜᱼᱟ᱾ ᱤᱠᱷᱟᱹᱱ ᱟᱢ ᱡᱚᱠᱷᱚᱱ ᱥᱟᱶᱛᱟ ᱨᱮᱭᱟᱜ ᱠᱟᱛᱷᱟ ᱤᱭᱩᱴᱩᱵᱽ ᱨᱮᱢ ᱞᱟᱹᱭᱮᱜᱼᱟ, ᱤᱧ ᱚᱱᱟᱛᱮ ᱟᱹᱰᱤ ᱜᱚᱨᱚᱵᱤᱧ ᱵᱩᱡᱷᱟᱹᱣᱟ, ᱟᱹᱰᱤ ᱱᱟᱯᱟᱭᱤᱧ ᱵᱩᱡᱷᱟᱹᱣᱟ᱾ ᱪᱮᱠᱟᱛᱮ ᱢᱮᱱᱟ, ᱵᱟᱹᱵᱩ, ᱵᱟᱹᱛᱤ ᱞᱟᱛᱟᱨ ᱫᱚ ᱧᱩᱛ ᱜᱮ ᱛᱟᱦᱮᱱᱟ, ᱮᱴᱟᱜ ᱵᱟᱹᱛᱤ ᱛᱮ ᱩᱛᱟᱹᱨ ᱚᱸᱰᱮ ᱫᱚ ᱢᱟᱨᱥᱟᱞᱚᱜᱼᱟ᱾ ᱮᱱᱠᱷᱟᱱ ᱟᱢ ᱫᱚ ᱮᱴᱟᱜᱤᱡ ᱵᱟᱹᱛᱤ ᱠᱟᱱᱟᱢ, ᱟᱞᱮᱭᱟᱜ ᱵᱟᱹᱛᱤ ᱞᱟᱛᱟᱨ ᱫᱚ ᱧᱩᱛ ᱜᱮ ᱛᱟᱦᱮᱱ ᱠᱟᱱᱟ, ᱟᱢ ᱚᱱᱟ ᱟᱞᱮᱭᱟᱜ ᱵᱟᱹᱛᱤ ᱞᱟᱛᱟᱨ ᱨᱮᱢ ᱢᱟᱨᱥᱟᱞᱟ᱾ ᱛᱟᱭᱚᱢ ᱱᱩᱠᱤᱱ ᱜᱚᱢᱠᱮ ᱛᱟᱹᱠᱤᱱ ᱪᱮᱭᱟᱨᱢᱮᱱ ᱜᱚᱢᱠᱮ ᱠᱤᱱ ᱛᱟᱦᱮᱸ ᱠᱟᱱᱟ, ᱯᱨᱮᱥᱤᱰᱮᱱᱴ ᱠᱤᱱ ᱛᱟᱦᱮᱸ ᱠᱟᱱᱟ ᱚᱱᱟ ᱥᱚᱢᱚᱭ ᱨᱮ᱾ ᱟᱫᱚ ᱚᱱᱟ ᱞᱮᱠᱟᱱ ᱠᱟᱛᱷᱟ ᱜᱮ ᱱᱟᱦᱟᱜ ᱚᱞᱚᱜ ᱠᱚᱲᱟ ᱠᱩᱲᱤᱭᱟᱜ ᱠᱟᱛᱷᱟ ᱛᱮ ᱱᱤᱛᱚᱜ ᱨᱤᱱ ᱢᱟᱹᱡᱷᱤ ᱦᱟᱲᱟᱢ, ᱢᱟᱹᱡᱷᱤ ᱵᱟᱵᱟ ᱠᱚ ᱟᱨ ᱱᱤᱛᱚᱜ ᱨᱤᱱ ᱵᱟᱵᱟ ᱠᱚ ᱡᱟᱦᱟᱸ ᱢᱮᱱᱟᱜ ᱟᱠᱟᱫ ᱵᱚᱱᱟ, ᱱᱩᱠᱩ ᱥᱟᱞᱟᱜ ᱵᱟᱭ ᱫᱟᱲᱮᱜ ᱠᱟᱱᱟ, ᱡᱩᱠᱛᱤ ᱠᱟᱱᱟ ᱠᱚ᱾ ᱪᱮᱫ ᱠᱚ ᱡᱩᱠᱛᱤ ᱠᱟᱱᱟ? ᱠᱟᱹᱲᱤ ᱯᱩᱡᱟ ᱨᱮᱜᱮ ᱵᱚᱱ ᱯᱟᱨᱟᱵᱚᱜᱼᱟ, ᱵᱟᱠᱷᱟᱱ ᱟᱨᱦᱚᱸ ᱪᱮᱫ ᱪᱚᱝ ᱡᱟᱦᱟᱸ ᱠᱚ ᱧᱮᱞ ᱟᱠᱟᱫ ᱥᱠᱩᱞ ᱠᱚᱨᱮ, ᱠᱚᱞᱮᱡᱽ ᱠᱚᱨᱮ, ᱚᱱᱟ ᱜᱮᱠᱚ ᱧᱮᱞ ᱟᱠᱟᱫ, ᱵᱟᱥ ᱚᱱᱟ ᱜᱮ᱾ ᱚᱱᱟ ᱜᱮᱠᱚ ᱧᱮᱞ ᱟᱠᱟᱫ, ᱚᱱᱟ ᱜᱮ ᱯᱟᱸᱡᱟ ᱦᱚᱪᱚ ᱢᱮᱭᱟᱭ᱾ ᱚᱱᱟ ᱫᱚ ᱱᱤᱛᱚᱜ ᱟᱠᱚ ᱠᱚ ᱫᱷᱚᱢᱠᱟᱣᱮᱫ ᱵᱚᱱᱟ ᱠᱚ, ᱮᱜᱮᱨᱮᱫ ᱵᱚᱱᱟ ᱠᱚ᱾ ᱪᱮᱫ ᱠᱷᱟᱹᱛᱤᱨ? ᱚᱱᱟ ᱫᱚ ᱟᱵᱚᱣᱟᱜ ᱵᱷᱩᱞ ᱠᱟᱱᱟ, ᱟᱵᱚᱣᱟᱜ ᱵᱷᱩᱞ ᱠᱟᱱᱟ᱾ ᱟᱵᱚ ᱜᱮᱵᱚ ᱜᱤᱫᱽᱨᱟᱹ ᱵᱚ ᱨᱚᱲᱮ ᱪᱮᱫ ᱟᱠᱟᱫ ᱪᱮ ᱵᱟᱝ, ᱟᱹᱣᱨᱤ ᱠᱷᱚᱱ ᱢᱮᱛᱟᱭ ᱠᱟᱱᱟ, "ᱵᱮᱴᱟ, ᱪᱮᱫ ᱮᱴᱟ ᱱᱚᱣᱟ ᱫᱚ ᱮ ᱠᱟᱱᱟ, ᱮ, ᱮ ᱞᱮᱠᱷᱚ ᱵᱟᱯᱟ, ᱮ, ᱚ ᱞᱮᱠᱷᱚ ᱵᱟᱯᱟ, ᱵᱤ ᱞᱮᱠᱷᱚ ᱵᱟᱯᱟ᱾" ᱵᱟᱥ, ᱛᱟᱭᱚᱢ ᱫᱚ ᱩᱱᱤ ᱡᱮᱛᱮ ᱨᱚᱲᱮ ᱪᱮᱫ ᱯᱩᱨᱟᱹᱣᱟ, ᱩᱱᱤ ᱵᱟᱵᱟ ᱫᱚ ᱰᱷᱟᱰᱤ ᱢᱮᱛᱟᱭᱟᱭ, ᱵᱟᱵᱟ ᱫᱚ ᱵᱟᱭ ᱢᱮᱱ ᱫᱟᱲᱮᱭᱟᱜᱼᱟ᱾ ᱟᱭᱳ ᱫᱚ ᱢᱟᱹᱢᱤ ᱢᱮᱛᱟᱭᱟᱭ, ᱟᱡ ᱢᱟᱹᱢᱤ ᱫᱚ ᱪᱤᱞᱤᱭᱟᱭ ᱪᱚ, ᱟᱡ ᱠᱟᱹᱠᱤ ᱫᱚ ᱟᱱᱴᱤᱭᱟᱭᱟ, ᱟᱡ ᱦᱟᱛᱚᱢ ᱦᱚᱸᱭ ᱟᱱᱴᱤᱭᱟᱭᱟ, ᱟᱨᱦᱚᱸ ᱪᱤᱞᱤ ᱠᱚᱪᱚ ᱡᱚᱛᱚᱭ ᱟᱱᱴᱟ ᱟᱱᱴᱤᱭᱟᱠᱚᱣᱟ᱾ ᱚᱱᱟ ᱫᱚ ᱟᱵᱚᱣᱟᱜ ᱵᱷᱩᱞ ᱠᱟᱱᱟ᱾ ᱯᱟᱴᱷᱟᱱ ᱠᱚ ᱧᱮᱞ ᱠᱚᱯᱮ ᱥᱮ, ᱜᱤᱫᱽᱨᱟᱹᱭ ᱪᱟᱪᱚᱭᱮᱱ ᱠᱷᱟᱱ ᱜᱤᱫᱽᱨᱟᱹᱭ ᱪᱟᱪᱚᱭᱮᱱ ᱠᱷᱟᱱ ᱢᱟᱱᱮ ᱢᱟᱫᱽᱨᱟᱥᱟᱭ ᱵᱷᱮᱡᱟᱭᱮᱭᱟ᱾ ᱢᱟᱫᱽᱨᱟᱥᱟ ᱵᱷᱮᱡᱟ ᱠᱟᱛᱮ ᱟᱡᱟᱜ ᱡᱟᱹᱛᱤ ᱢᱟᱲᱟᱝ ᱮ ᱩᱨᱩᱢ ᱦᱚᱪᱚᱭᱟ, ᱚᱠᱟ ᱡᱟᱹᱛᱤ ᱨᱮ ᱡᱟᱱᱟᱢ ᱟᱠᱟᱱᱟᱭ᱾ ᱤᱱᱟᱹ ᱛᱟᱭᱚᱢᱮ ᱩᱨᱩᱢ ᱦᱚᱪᱚᱭᱟ ᱚᱠᱟ ᱫᱷᱚᱨᱚᱢ ᱨᱮ ᱡᱟᱱᱟᱢ ᱟᱠᱟᱱᱟᱭ᱾ ᱤᱱᱟᱹ ᱛᱟᱭᱚᱢᱮ ᱩᱨᱩᱢ ᱦᱚᱪᱚᱭᱟ ᱟᱠᱚᱣᱟᱜ ᱫᱷᱚᱨᱚᱢ ᱚᱠᱟ ᱞᱮᱠᱟ ᱠᱚ ᱢᱟᱱᱟᱣ ᱵᱟᱛᱟᱣᱟ᱾ ᱤᱱᱟᱹ ᱛᱟᱭᱚᱢᱮ ᱩᱨᱩᱢ ᱦᱚᱪᱚᱭᱟ ᱟᱠᱚᱣᱟᱜ ᱫᱷᱚᱨᱚᱢ ᱨᱮᱭᱟᱜ ᱱᱮᱭᱟᱢ ᱱᱤᱛᱤ ᱛᱟᱠᱚ ᱚᱠᱟ ᱞᱮᱠᱟᱱᱟ᱾ ᱟᱵᱚ ᱢᱟ ᱵᱟᱝ, ᱵᱟᱯᱟ ᱮ ᱞᱮᱠᱷᱚ, ᱵᱟᱯᱟ ᱚ ᱞᱮᱠᱷᱚ, ᱞᱮᱠᱷᱚ ᱠᱟᱜᱼᱟᱭ᱾ ᱡᱟᱦᱟᱸ ᱡᱚᱦᱚᱜ ᱟᱵᱚ ᱵᱚᱱ ᱜᱚᱡ ᱜᱩᱨ ᱞᱮᱱᱠᱷᱟᱱ, ᱵᱟᱵᱟ ᱠᱚᱵᱚᱱ ᱜᱚᱡ ᱜᱩᱨ ᱞᱮᱱᱠᱷᱟᱱ, ᱩᱱᱤ ᱟᱢᱤᱡ ᱦᱚᱯᱚᱱ ᱜᱮ ᱚᱱᱟ ᱡᱟᱝ ᱵᱟᱦᱟ ᱫᱚᱭ ᱜᱚᱜᱟ ᱟᱨ ᱜᱷᱟᱴ ᱛᱮ ᱤᱫᱤᱭᱟᱭ, ᱫᱟᱨᱟᱢ ᱠᱚᱣᱟ ᱠᱤᱱ ᱦᱟᱹᱱᱠᱤᱱ ᱜᱚᱢᱠᱮ ᱛᱤᱠᱤᱱ᱾ ᱩᱱ ᱡᱚᱦᱚᱜ ᱫᱚ ᱡᱮᱛᱮ ᱵᱮᱲᱮ ᱠᱟᱲᱮ ᱟᱬᱜᱚᱭᱟᱭ, ᱠᱟᱲᱮ ᱟᱬᱜᱚ ᱵᱟᱠᱷᱮᱬ ᱵᱟᱠᱷᱮᱬ ᱵᱷᱤᱛᱟᱹᱨ ᱨᱮ ᱦᱟᱺᱰᱤ ᱵᱚᱸᱜᱟᱭ ᱪᱮᱫ ᱫᱚ ᱫᱤᱠᱩ ᱛᱮ ᱪᱮ ᱤᱝᱞᱤᱥ ᱛᱮ, ᱳᱰᱤᱭᱟ ᱛᱮ ᱪᱮ ᱤᱝᱞᱤᱥ ᱛᱮ ᱵᱟᱠᱷᱮᱬᱟᱭ? ᱱᱤᱭᱚ ᱵᱟᱯᱟ ᱢᱩᱭ ᱦᱟᱺᱰᱤᱭᱟ ᱫᱮᱣᱪᱷᱤ ᱛᱩᱢᱠᱩ, ᱦᱮᱸ, ᱢᱟᱱᱮ ᱪᱤᱱᱤ ᱛᱷᱟᱣ, ᱯᱤ ᱛᱷᱟᱣ, ᱥᱚᱢᱚᱥᱛᱮ ᱯᱤ ᱛᱷᱟᱣ, ᱚᱱᱠᱟᱭ ᱵᱟᱠᱷᱮᱬᱟ ᱠᱤ? ᱠᱟᱲᱮ ᱟᱬᱜᱚᱭ ᱵᱟᱠᱷᱮᱬᱟ, ᱡᱚᱦᱟᱨ ᱠᱟᱥᱟᱱ ᱜᱚᱡ ᱟᱠᱟᱱ ᱜᱩᱨ ᱟᱠᱟᱱ, ᱱᱚᱜᱼᱚᱭ ᱢᱚᱪᱟ ᱯᱮᱨᱮᱡ ᱢᱟᱭᱟᱝ ᱛᱟᱦᱮᱸ ᱠᱟᱱ, ᱵᱚᱦᱚᱜ ᱯᱮᱨᱮᱡ ᱛᱚᱨᱚᱡ ᱛᱟᱦᱮᱸ ᱠᱟᱱ, ᱱᱚᱜᱼᱚᱭ ᱱᱟᱹᱭ ᱫᱟᱜ ᱜᱩᱴᱤ ᱥᱟᱶᱛᱮ ᱞᱮ ᱩᱢ ᱠᱟᱱ ᱱᱟᱲᱠᱟᱱ ᱠᱟᱱᱟ, ᱛᱚᱵᱮ ᱠᱷᱟᱱ ᱜᱚᱸᱥᱟᱭ ᱢᱟ ᱥᱟᱲᱟ ᱨᱮ ᱥᱟᱹᱢᱩᱫ ᱨᱮ ᱩᱢ ᱠᱚᱜ ᱢᱩᱠᱩᱫ ᱠᱚᱜ ᱟᱞᱮ ᱦᱚᱸᱞᱮ ᱩᱢ ᱟᱞᱮ ᱱᱟᱲᱠᱟ ᱞᱮ ᱱᱟᱭ ᱵᱟᱲᱮ ᱱᱟᱯᱟᱭ ᱵᱟᱲᱮ, ᱛᱚᱵᱮ ᱠᱷᱟᱱ ᱜᱚᱸᱥᱟᱭ ᱢᱟ ᱩᱣᱟᱹᱭ ᱥᱟᱛᱮ ᱩᱣᱟᱹᱭ ᱠᱩᱰᱩᱢ ᱵᱟᱝ ᱛᱟᱦᱮᱸ ᱠᱟᱱᱟ, ᱛᱟᱞᱟ ᱚᱲᱟᱜ ᱟᱥᱟᱱ ᱛᱮᱜᱮ ᱟᱹᱭᱩᱨ ᱵᱟᱝ ᱦᱮᱡ ᱠᱚ ᱥᱮᱴᱮᱨ ᱠᱚᱜ ᱟᱢ, ᱛᱚᱵᱮ ᱠᱷᱟᱱ ᱜᱚᱸᱥᱟᱭ ᱱᱚᱝᱠᱟ ᱵᱚ ᱵᱟᱠᱷᱮᱬᱟ ᱪᱮ ᱵᱟᱝ? ᱤᱧᱤᱡ ᱜᱤᱫᱽᱨᱟᱹ ᱠᱞᱟᱥ 4 ᱨᱮ ᱚᱞᱚᱜᱼᱟ, ᱠᱩᱲᱤ ᱜᱤᱫᱽᱨᱟᱹ, ᱥᱟᱨᱱᱟᱧ ᱧᱩᱛᱩᱢ ᱟᱠᱟᱫᱮᱭᱟ᱾ ᱫᱤᱠᱩ ᱥᱠᱩᱞ ᱨᱮ ᱚᱱᱟ ᱵᱟᱦᱱᱟ ᱛᱮ ᱨᱮᱦᱚᱸ ᱢᱟᱥᱴᱚᱨ ᱠᱚ, ᱫᱤᱠᱩ ᱢᱟᱥᱴᱚᱨ ᱠᱚ ᱥᱟᱨᱱᱟ ᱥᱟᱨᱱᱟ ᱠᱚ ᱢᱮᱱ ᱢᱟ, ᱩᱱᱠᱩ ᱠᱩᱲᱤ ᱜᱤᱫᱽᱨᱟᱹ ᱞᱮᱠᱟᱱᱤᱡ ᱠᱟᱱᱟᱭ᱾ ᱩᱱᱤ ᱦᱟᱺᱰᱤ ᱵᱚᱸᱜᱟᱭᱟ ᱟᱡ, ᱦᱟᱺᱰᱤ ᱵᱚᱸᱜᱟᱭ᱾ ᱟᱨᱦᱚᱸ ᱠᱚᱲᱟ ᱜᱤᱫᱽᱨᱟᱹ ᱢᱟ ᱠᱞᱟᱥ 8 ᱨᱮ ᱚᱞᱚᱜ ᱠᱟᱱᱟ, ᱩᱱᱤᱭᱟᱜ ᱵᱟᱠᱷᱮᱬ ᱵᱮᱱ ᱟᱸᱡᱚᱢ ᱠᱷᱟᱱ ᱢᱟ ᱤᱭᱩᱴᱩᱵᱽ ᱠᱚᱨᱮ ᱯᱮ ᱧᱮᱞ ᱟᱠᱟᱫ ᱜᱮᱭᱟ ᱯᱟᱞᱮᱱᱚᱜ᱾ ᱜᱤᱫᱽᱨᱟᱹ 5 ᱠᱞᱟᱥ ᱮ ᱚᱞᱚᱜ ᱠᱟᱱ ᱛᱟᱦᱮᱸ, 5 ᱠᱞᱟᱥ ᱮ ᱚᱞᱚᱜ, 4 ᱠᱞᱟᱥ ᱮ ᱚᱞᱚᱜ ᱠᱟᱱᱟ, ᱩᱱᱤ ᱦᱟᱺᱰᱤ ᱵᱚᱸᱜᱟᱭ ᱵᱷᱤᱛᱟᱹᱨ ᱨᱮ ᱵᱟᱠᱷᱮᱬ ᱠᱩᱞᱤ ᱵᱤᱱ, ᱦᱟᱺᱰᱤ ᱵᱚᱸᱜᱟ ᱵᱟᱠᱷᱮᱬ ᱠᱚ ᱪᱩᱢᱟᱹᱲᱟ ᱥᱮᱨᱮᱧ ᱠᱚ ᱩᱱᱤ ᱞᱟᱹᱭ ᱟᱵᱤᱱᱟᱭ᱾ ᱠᱟᱨᱚᱱ ᱫᱚ ᱱᱚᱣᱟ ᱜᱮ ᱠᱟᱱᱟ, ᱟᱵᱚᱨᱤᱱ ᱜᱤᱫᱽᱨᱟᱹ ᱟᱵᱚ ᱚᱱᱠᱟ ᱵᱟᱵᱚ ᱥᱮᱪᱮᱫᱮᱫ ᱠᱚᱣᱟ᱾ ᱟᱵᱚᱨᱤᱱ ᱜᱤᱫᱽᱨᱟᱹ ᱟᱠᱚ ᱞᱮᱠᱟ ᱵᱚ ᱥᱮᱪᱮᱫᱮᱫ ᱠᱚᱣᱟ᱾ ᱫᱩᱨᱜᱟ ᱯᱩᱡᱟ ᱠᱚ ᱵᱩᱡᱷᱟᱹᱣᱟ, ᱠᱟᱹᱞᱤ ᱯᱩᱡᱟ ᱠᱚ ᱵᱩᱡᱷᱟᱹᱣᱟ, ᱨᱚᱛᱷᱚ ᱡᱟᱛᱨᱟ ᱠᱚ ᱵᱩᱡᱷᱟᱹᱣᱟ, ᱤᱠᱷᱟᱹᱱ ᱥᱚᱦᱨᱟᱭ, ᱢᱟᱜ ᱢᱚᱬᱮ ᱮᱢᱟᱱ ᱠᱚ ᱵᱟᱠᱚ ᱵᱩᱡᱷᱟᱹᱣᱟ, ᱪᱮᱫ ᱦᱚᱸ ᱵᱟᱠᱚ ᱵᱩᱡᱷᱟᱹᱣᱟ᱾ ᱦᱩᱭᱱᱟ, ᱛᱩᱢᱫᱟᱜ ᱴᱟᱢᱟᱠ ᱢᱮᱱ ᱠᱷᱟᱱ ᱵᱟᱠᱚ ᱵᱩᱡᱷᱟᱹᱣᱟ, ᱰᱤᱡᱮ ᱢᱮᱱ ᱠᱮᱫ ᱠᱷᱟᱱ ᱠᱚ ᱵᱩᱡᱷᱟᱹᱣᱟ᱾ ᱠᱟᱛᱷᱟ ᱵᱚᱱ ᱵᱩᱡᱷᱟᱹᱣ ᱮᱱᱟ? ᱵᱷᱩᱞ ᱫᱚ ᱟᱵᱚᱣᱟᱜ ᱠᱟᱱᱟ᱾ ᱟᱵᱚ ᱚᱱᱟ ᱵᱚᱱ ᱵᱷᱩᱞᱮᱫ ᱛᱮ ᱛᱮᱦᱮᱧ ᱥᱟᱶᱛᱟ ᱨᱮᱭᱟᱜ ᱰᱷᱚᱸᱜᱟ ᱮᱴᱟᱜ ᱥᱮᱫ ᱪᱟᱞᱟᱜ ᱠᱟᱱᱟ, ᱫᱤᱠᱩ ᱥᱮᱫ ᱪᱟᱞᱟᱜ ᱠᱟᱱᱟ᱾ ᱚᱱᱟ ᱪᱤᱠᱟ ᱵᱚᱱ ᱦᱮᱣᱟ ᱦᱚᱪᱚ ᱟᱠᱟᱱᱟ᱾ ᱛᱟᱭᱚᱢ ᱫᱚ ᱫᱤᱠᱩ ᱞᱮᱠᱟ ᱵᱚᱱ ᱠᱚᱨᱟᱣᱟ᱾ ᱛᱟᱭᱚᱢ ᱢᱤᱫ ᱯᱤᱲᱦᱤ ᱜᱟᱱ ᱪᱟᱞᱟᱣᱮᱱ ᱠᱷᱟᱱ ᱟᱫᱚ ᱵᱚᱱ ᱢᱮᱱᱟ ᱡᱮ ᱵᱟᱝᱟ, ᱥᱮᱫᱟᱭ ᱠᱷᱚᱱ ᱞᱮ ᱧᱮᱞ ᱟᱹᱜᱩ ᱟᱠᱟᱫ, ᱛᱟᱭᱚᱢ ᱚᱱᱠᱟ ᱜᱮ ᱵᱟᱢ, ᱢᱟᱱᱮ ᱚᱱᱠᱟ ᱜᱮ ᱟᱢ ᱛᱟᱭᱚᱢ ᱫᱚ ᱮᱴᱟᱜ ᱥᱮᱫ ᱫᱚ, ᱢᱟᱱᱮ ᱚᱱᱠᱟ ᱜᱮ ᱯᱟᱸᱡᱟᱭᱟ, ᱟᱢ ᱡᱟᱦᱟᱸ ᱥᱮᱫ ᱮᱢ ᱢᱮᱛᱟᱜᱼᱟ ᱚᱱᱟ ᱫᱚ ᱵᱟᱭ ᱵᱩᱡᱷᱟᱹᱣᱟ᱾ ᱡᱟᱦᱟᱸ ᱞᱮᱠᱟ ᱜᱚᱢᱠᱮ ᱛᱟᱹᱠᱤᱱ ᱢᱮᱱ ᱠᱮᱜᱼᱟ, ᱟᱹᱞᱤᱧ ᱱᱚᱣᱟ ᱞᱤᱧ ᱥᱟᱨᱦᱟᱣ ᱠᱤᱱᱟ, ᱡᱟᱦᱚ ᱤᱧ ᱮᱱᱟᱝ ᱨᱤᱧ ᱢᱮᱱ ᱠᱟᱜ ᱠᱤ ᱟᱹᱠᱤᱞ ᱟᱱᱟᱠᱤᱱ ᱢᱮᱱᱛᱮ, ᱟᱹᱞᱤᱧ ᱟᱨᱦᱚᱸ ᱟᱞᱮ ᱛᱟᱦᱮᱱᱚᱜ ᱵᱟᱨ ᱦᱟᱴ ᱜᱟᱱ ᱦᱩᱭᱩᱜ ᱠᱟᱱᱟ, ᱟᱞᱮ ᱥᱟᱱᱛᱟᱞ ᱯᱟᱨᱜᱟᱱᱟ ᱞᱮ ᱪᱟᱞᱟᱣ ᱞᱮᱱᱟ, ᱡᱟᱦᱟᱸ ᱡᱮ ᱯᱩᱥ ᱵᱚᱸᱜᱟ ᱨᱮᱠᱚ ᱥᱚᱦᱨᱟᱭᱚᱜᱼᱟ᱾ ᱪᱮᱫ ᱠᱷᱟᱹᱛᱤᱨ ᱯᱩᱥ ᱵᱚᱸᱜᱟ ᱨᱮᱠᱚ ᱥᱚᱦᱨᱟᱭᱚᱜᱼᱟ, ᱚᱱᱟ ᱡᱟᱦᱟᱸ ᱞᱮ ᱥᱚᱨᱵᱷᱮ ᱟᱹᱜᱩ ᱠᱮᱜᱼᱟ, ᱜᱚᱢᱠᱮ ᱛᱟᱹᱠᱤᱱ ᱞᱟᱹᱭ ᱠᱮᱜᱼᱟ, ᱥᱤᱫᱩ ᱠᱟᱹᱱᱦᱩ ᱛᱟᱹᱠᱤᱱ ᱛᱟᱦᱮᱱᱚᱜ ᱩᱱ ᱚᱠᱛᱚ ᱨᱮ ᱟᱹᱰᱤ ᱠᱚ ᱦᱟᱨᱠᱮᱛ ᱠᱚ ᱛᱟᱦᱮᱱᱟ, ᱠᱤᱱ ᱞᱟᱹᱭ ᱠᱮᱜᱼᱟ, ᱦᱮᱸ ᱪᱮ? ᱟᱫᱚ ᱚᱱᱟ ᱥᱚᱞᱦᱮ ᱞᱟᱹᱜᱤᱫ ᱛᱮ ᱟᱠᱚ ᱠᱚ ᱨᱟᱜᱮᱜᱼᱟ, ᱢᱮᱱᱟ ᱠᱚ, "ᱜᱚᱢᱠᱮ, ᱥᱤᱫᱩ ᱠᱟᱹᱱᱦᱩ ᱛᱟᱹᱠᱤᱱ ᱚᱢᱚᱞ ᱠᱷᱚᱱᱟᱜ 1880, ᱟᱹᱰᱤ ᱡᱤᱞᱤᱧ ᱫᱚ ᱵᱟᱝᱜᱮ, ᱢᱟᱲᱟᱝ ᱫᱚ ᱠᱩᱱᱟᱹᱢᱤ ᱜᱮᱵᱚ ᱥᱚᱦᱨᱟᱭᱚᱜ ᱠᱟᱱᱟ, 1800 ᱥᱚᱛᱟᱵᱫᱤ, ᱦᱮᱸ ᱪᱮ? 1800 ᱥᱚᱛᱟᱵᱫᱤ ᱢᱮᱱᱟᱜᱼᱟ, ᱦᱳᱭ, ᱢᱟᱱᱮ 1800 ᱢᱚᱥᱤᱦᱟ ᱠᱷᱚᱱᱟᱜ ᱱᱚᱛᱮ, 1855-56 ᱠᱷᱚᱱᱟᱜ ᱱᱚᱛᱮ ᱦᱩᱭᱱᱟ, ᱚᱱᱠᱟ ᱵᱚᱱ ᱯᱟᱨᱟᱵᱽ ᱟᱹᱜᱩ ᱟᱠᱟᱱᱟ, ᱚᱱᱠᱟ ᱵᱚᱱ ᱥᱮᱵᱮᱫ ᱟᱹᱜᱩ ᱟᱠᱟᱱᱟ᱾ ᱚᱱᱛᱮ ᱫᱚ ᱛᱟᱭᱚᱢ ᱫᱚ ᱵᱟᱠᱚ ᱥᱚᱨᱦᱟᱭ ᱞᱮᱱᱟ, ᱵᱟᱠᱚ ᱥᱚᱨᱦᱟᱭ ᱞᱮᱱᱠᱷᱟᱱ ᱫᱚ ᱞᱟᱹᱲᱦᱟᱹᱭ ᱪᱟᱹᱞᱩᱭᱮᱱᱟ ᱥᱮ, ᱮᱱᱠᱷᱟᱱ ᱪᱮᱠᱟ ᱠᱚ ᱥᱟᱠᱨᱟᱛᱚᱜᱼᱟ, ᱪᱮᱠᱟ ᱮᱴᱟᱜᱟᱜ ᱠᱚ ᱯᱟᱨᱟᱵᱚᱜᱼᱟ, ᱪᱮᱠᱟ ᱮᱨᱚᱜ ᱥᱤᱢ ᱠᱚ ᱵᱚᱸᱜᱟᱭᱟ? ᱫᱟ ᱵᱚ ᱥᱚᱨᱦᱟᱭ ᱞᱮᱱ ᱜᱮ, ᱛᱟᱵ ᱚᱱᱟ ᱥᱮᱨᱣᱟ ᱜᱮ ᱦᱮᱡ ᱟᱹᱜᱩ ᱟᱠᱟᱱᱟ᱾ ᱛᱟᱭᱚᱢ ᱱᱤᱛᱚᱜ ᱜᱤᱫᱽᱨᱟᱹ ᱪᱮᱫ ᱠᱚ ᱢᱮᱱᱟ, ᱱᱚᱝᱠᱟ ᱜᱮᱞᱮ ᱧᱮᱞ ᱟᱹᱜᱩ ᱟᱠᱟᱫᱼᱟ᱾ ᱛᱟᱭᱚᱢ ᱫᱚᱢ ᱨᱮᱯᱮᱡᱼᱟ, ᱱᱚᱝᱠᱟ ᱜᱮᱠᱚ ᱧᱮᱞ ᱟᱹᱜᱩ ᱟᱠᱟᱫᱼᱟ᱾ ᱪᱮᱫ ᱞᱮᱠᱟᱨᱮ ᱱᱚᱝᱠᱟ ᱟᱠᱟᱱᱟ ᱟᱨ ᱠᱚ ᱧᱮᱞ ᱟᱠᱟᱫᱼᱟ, ᱚᱱᱟ ᱜᱤᱫᱽᱨᱟᱹ ᱞᱟᱹᱭ ᱟᱠᱚ ᱨᱮᱭᱟᱜ ᱢᱮᱱᱟᱜᱼᱟ, ᱚᱱᱟ ᱪᱮᱫ ᱟᱠᱚ ᱨᱮᱱᱟᱝ ᱢᱮᱱᱟᱜᱼᱟ᱾ ᱵᱟᱠᱷᱟᱱ ᱟᱵᱚ ᱫᱚ ᱟᱹᱰᱤ ᱵᱚ ᱦᱟᱨᱠᱮᱛᱚᱜᱼᱟ, ᱟᱹᱰᱤ ᱵᱚᱱ ᱠᱚᱥᱴᱚᱜᱼᱟ᱾ ᱛᱮᱦᱮᱧ ᱱᱚᱜᱼᱱᱟ ᱠᱚ ᱪᱤᱨᱜᱟᱹᱞ ᱞᱟᱹᱜᱤᱫ ᱛᱮᱜᱮ ᱥᱩᱨᱡᱩ ᱥᱩᱱᱫᱚᱨ ᱦᱮᱢᱵᱨᱚᱢ, ᱟᱹᱞᱤᱧ ᱫᱚ ᱥᱟᱶᱛᱟ ᱢᱚᱲᱚ ᱨᱮᱱ ᱪᱟᱭᱨᱮᱛ ᱟᱨ ᱥᱩᱛᱨᱮᱛ, ᱚᱲᱟᱜ ᱢᱟᱱᱮ ᱵᱟᱨ ᱦᱟᱴ ᱨᱮ ᱢᱤᱫ ᱫᱤᱱ ᱜᱟᱱ ᱯᱟᱞᱮ ᱞᱤᱧ ᱥᱮᱴᱮᱨᱚᱜ ᱠᱟᱱᱟ᱾ ᱛᱮᱦᱮᱧ ᱦᱚᱸ ᱚᱠᱟ ᱨᱮᱞᱤᱧ ᱵᱟᱥᱟ, ᱜᱟᱯᱟ ᱚᱲᱟᱜ ᱞᱤᱧ ᱥᱮᱴᱮᱨᱚᱜᱼᱟ, ᱟᱨᱦᱚᱸ ᱢᱮᱭᱟᱝ ᱚᱠᱟ ᱥᱮᱫ ᱪᱚᱞᱤᱧ ᱚᱰᱚᱠᱚᱜᱼᱟ᱾ ᱱᱚᱰᱮ ᱠᱷᱚᱱ ᱯᱷᱳᱱ ᱯᱷᱟᱱ ᱛᱮᱜᱮ ᱵᱟᱨᱭᱟ, ᱢᱤᱫᱴᱟᱝ ᱫᱚ ᱟᱥᱟᱢ ᱯᱨᱳᱜᱨᱟᱢ ᱢᱮᱱᱟᱜᱼᱟ ᱟᱨ ᱢᱤᱫᱴᱟᱝ ᱫᱚ ᱠᱷᱩᱱᱴᱟ ᱥᱮᱫ ᱯᱨᱳᱜᱨᱟᱢ ᱢᱮᱱᱟᱜᱼᱟ᱾ ᱟᱥᱟᱢ ᱨᱮᱱ ᱠᱚ ᱦᱚᱦᱚᱭᱟ, ᱦᱤᱡᱩᱜ ᱠᱟᱱᱟ 10 ᱛᱟᱹᱨᱤᱠᱷ ᱥᱮᱴᱮᱨᱚᱜ ᱯᱮ᱾ ᱟᱫᱚ ᱩᱱᱠᱩ ᱞᱮ ᱢᱟᱱᱟ ᱟᱠᱟᱫ ᱠᱚᱣᱟ, ᱦᱤᱡᱩᱜ ᱪᱟᱸᱫᱚ ᱴᱟᱭᱤᱢ ᱞᱮ ᱠᱚᱭ ᱟᱠᱟᱫ ᱠᱚᱣᱟ, ᱮᱢ ᱟᱠᱟᱫ ᱠᱚᱣᱟ᱾ ᱢᱟᱱᱮ ᱟᱵᱚ ᱱᱚᱝᱠᱟ ᱵᱚᱱ ᱪᱤᱨᱜᱟᱹᱞᱚᱜ ᱠᱟᱱᱟ, ᱟᱵᱚᱣᱟᱜ ᱠᱟᱹᱢᱤ ᱧᱮᱞᱛᱮ ᱦᱚᱲ ᱠᱚ ᱠᱷᱚᱡᱽ ᱠᱟᱱᱟ, ᱟᱞᱮ ᱦᱚᱸ ᱪᱟᱸᱜᱟ ᱥᱮᱢᱞᱮᱫ ᱫᱚᱨᱠᱟᱨ, ᱟᱞᱮ ᱦᱚᱸ ᱟᱥᱲᱟ ᱫᱚᱨᱠᱟᱨ᱾ ᱱᱚᱜᱼᱱᱟ ᱠᱚᱵᱚᱱ ᱪᱮᱫᱚᱜᱼᱟ ᱜᱮᱭᱟ ᱱᱚᱰᱮ ᱫᱚ, ᱱᱚᱜᱼᱱᱟ ᱠᱚᱵᱚᱱ ᱪᱮᱫᱚᱜᱼᱟ᱾ ᱛᱮᱦᱮᱧ ᱥᱟᱨᱦᱟᱣ ᱟᱨ ᱠᱩᱥᱤᱧ ᱵᱩᱡᱷᱟᱹᱣᱟ, ᱛᱮᱦᱮᱧ ᱱᱚᱰᱮ ᱯᱮᱥᱟ ᱠᱚᱢᱤᱴᱤ ᱦᱚᱸ ᱥᱮᱴᱮᱨ ᱟᱠᱟᱱᱟ, ᱟᱹᱰᱤᱧ ᱥᱟᱨᱦᱟᱣᱮᱭᱟ᱾ ᱯᱮᱥᱟ ᱠᱚᱢᱤᱴᱤ ᱫᱚ ᱵᱟᱠᱷᱟᱱ ᱯᱮᱥᱟ ᱨᱩᱞ ᱫᱚ ᱵᱷᱟᱨᱚᱛ ᱥᱚᱝᱵᱤᱫᱷᱟᱱ ᱨᱮᱱᱟᱝ ᱦᱚᱨ ᱰᱟᱦᱟᱨᱮ ᱩᱫᱩᱜ ᱟᱵᱚᱱᱟ᱾ ᱩᱱᱤ ᱫᱚ ᱱᱚᱣᱟ ᱥᱚᱝᱵᱤᱫᱷᱟᱱ ᱨᱮᱱᱟᱝ ᱟᱭᱤᱱ ᱞᱮᱠᱟᱛᱮ ᱥᱚᱨᱠᱟᱨ ᱛᱩᱞᱩᱡ ᱪᱮᱫ ᱞᱮᱠᱟ ᱨᱮᱵᱚᱱ ᱵᱟᱧᱪᱟᱣᱟ, ᱚᱱᱟ ᱦᱚᱨ ᱰᱟᱦᱟᱨᱮ ᱩᱫᱩᱜ ᱟᱵᱚᱱᱟ ᱟᱨ ᱩᱱᱤ ᱵᱟᱧᱪᱟᱣ ᱵᱚᱱᱟᱭ᱾ ᱟᱨ ᱟᱥᱮᱠᱟ ᱟᱨ ᱵᱟᱝ ᱟᱥᱲᱟ ᱫᱚ ᱥᱟᱶᱛᱟ ᱨᱮᱱᱟᱝ ᱱᱮᱭ ᱱᱤᱛᱤ ᱞᱮᱠᱟᱛᱮ ᱵᱚᱸᱜᱟ ᱵᱩᱨᱩ ᱯᱟᱨᱟᱵᱽ ᱯᱩᱱᱟᱹᱭ ᱪᱮᱫ ᱞᱮᱠᱟ ᱨᱮᱵᱚᱱ ᱵᱟᱧᱪᱟᱣ ᱫᱚᱦᱚᱭᱟ, ᱩᱱᱤ ᱫᱚ ᱚᱱᱟᱭ ᱵᱟᱧᱪᱟᱣ ᱫᱚᱦᱚᱭᱟ᱾ ᱠᱟᱹᱢᱤ ᱛᱟᱹᱠᱤᱱ ᱫᱚ ᱟᱯᱟᱱ ᱟᱹᱯᱤᱱ ᱜᱮᱭᱟ, ᱠᱟᱹᱢᱤ ᱛᱟᱹᱠᱤᱱ ᱫᱚ ᱟᱯᱟᱱ ᱟᱹᱯᱤᱱ ᱜᱮᱭᱟᱭ᱾ ᱡᱩᱫᱤ ᱱᱚᱰᱮ ᱟᱥᱮᱠᱟᱭ ᱢᱮᱱᱟ, ᱯᱮᱥᱟ ᱢᱮᱱᱟᱭᱟ, ᱚᱸᱰᱮ ᱪᱮᱫ ᱦᱚᱸ ᱵᱟᱭ ᱪᱮᱠᱟᱭᱟ, ᱵᱟᱭ ᱯᱟᱨᱟᱵᱽ ᱯᱩᱱᱟᱹᱭ ᱦᱚᱪᱚᱭᱮᱫ ᱠᱚᱣᱟ᱾ ᱡᱩᱫᱤ ᱯᱮᱥᱟ ᱢᱮᱱᱟᱭᱟ, ᱯᱮᱥᱟ ᱡᱩᱫᱤ ᱢᱮᱱᱟᱭ, ᱟᱥᱮᱠᱟ ᱢᱮᱱᱟᱭᱟ, ᱱᱚᱰᱮ ᱪᱮᱫ ᱦᱚᱸ ᱥᱚᱝᱵᱤᱫᱷᱟᱱ ᱱᱤᱭᱚᱢ ᱵᱟᱭ ᱞᱟᱹᱭ ᱠᱟᱱᱟ᱾ ᱠᱟᱹᱢᱤ ᱛᱟᱹᱠᱤᱱ ᱫᱚ ᱟᱯᱟᱱ ᱟᱹᱯᱤᱱ ᱜᱮᱭᱟ, ᱦᱟᱹᱱᱤ ᱠᱟᱹᱢᱤᱭᱟ ᱱᱟᱹᱭ ᱠᱟᱹᱢᱤᱭᱟ᱾ ᱤᱧ ᱥᱟᱨᱦᱟᱣ ᱫᱚ ᱱᱚᱣᱟ ᱜᱮ, ᱟᱵᱚ ᱱᱤᱛᱚᱜ ᱳᱰᱤᱥᱟ, ᱯᱮᱥᱟ ᱟᱨ ᱟᱥᱮᱠᱟ ᱞᱟᱹᱯᱟᱹᱭ ᱠᱟᱛᱮ ᱠᱤᱱ ᱯᱨᱳᱜᱨᱟᱢᱮᱜᱼᱟ᱾ ᱞᱟᱹᱯᱟᱹᱭᱟᱠᱤᱱ, ᱫᱮᱞᱟ ᱱᱚᱰᱮ ᱵᱚᱱ ᱱᱚᱝᱠᱟᱭᱟ, ᱫᱮᱞᱟ ᱱᱚᱰᱮ ᱵᱚᱱ ᱱᱚᱝᱠᱟᱭᱟ, ᱛᱟ ᱢᱤᱫ ᱛᱮᱠᱚ ᱠᱟᱹᱢᱤ ᱠᱟᱱᱟ᱾ ᱵᱚᱱᱫ ᱟᱠᱚ ᱢᱤᱫ ᱛᱮ, ᱨᱮᱞᱤᱭᱟᱠᱚ ᱢᱤᱫ ᱛᱮ, ᱪᱷᱩᱴᱟᱹᱣ ᱟᱠᱚ ᱢᱤᱫ ᱛᱮ᱾ ᱠᱟᱨᱚᱱ ᱡᱚᱥ ᱫᱚ ᱢᱤᱫᱴᱟᱝ ᱜᱮᱭᱟ, ᱟᱹᱫᱤᱢ ᱠᱚᱵᱚᱱ ᱵᱟᱧᱪᱟᱣ ᱢᱟ᱾ ᱡᱚᱥ ᱫᱚ ᱢᱤᱫᱴᱟᱝ ᱜᱮᱭᱟ, ᱟᱹᱫᱤᱢ ᱠᱚᱵᱚᱱ ᱵᱟᱧᱪᱟᱣ ᱢᱟ᱾ ᱯᱮᱥᱟ ᱦᱚᱸ ᱚᱱᱟᱜᱮ ᱢᱮᱱᱮᱫᱼᱟ, ᱟᱥᱮᱠᱟ ᱦᱚᱸ ᱚᱱᱟᱜᱮ ᱢᱮᱱᱮᱫᱼᱟᱭ᱾ ᱚᱱᱟ ᱪᱤᱠᱟ ᱛᱮᱦᱮᱧ ᱯᱮᱥᱟ ᱟᱥᱮᱠᱟᱭ ᱢᱤᱫ ᱟᱠᱟᱱᱟ, ᱚᱱᱟᱛᱮ ᱤᱧ ᱫᱚ ᱟᱹᱰᱤ ᱥᱟᱨᱦᱟᱣ᱾ ᱢᱤᱫᱴᱟᱝ ᱠᱟᱛᱷᱟ, ᱯᱟᱹᱛᱭᱟᱹᱣ᱾ ᱯᱟᱹᱛᱭᱟᱹᱣ ᱫᱚ ᱚᱱᱟ ᱠᱷᱟᱹᱛᱤᱨ ᱵᱚ ᱟᱫ ᱟᱠᱟᱜᱼᱟ, ᱟᱵᱚ ᱵᱚᱱ ᱥᱮᱵᱮᱫ ᱚᱪᱚ ᱪᱟᱵᱟ ᱟᱠᱟᱱᱟ᱾ ᱟᱵᱚ ᱫᱚ ᱱᱚᱣᱟ ᱵᱚᱱ ᱢᱮᱱᱮᱜᱼᱟ, ᱫᱤᱠᱩ ᱞᱮᱠᱟᱜᱮ ᱟᱵᱚ ᱦᱚᱸ ᱵᱚᱸᱜᱟ ᱵᱚᱱ ᱵᱮᱱᱟᱣ ᱠᱚᱣᱟ ᱟᱨ ᱵᱚᱱ ᱜᱚᱰ ᱱᱮᱦᱚᱨ ᱟᱠᱚᱣᱟ ᱟᱨ ᱵᱚᱱ ᱡᱚᱦᱟᱨ ᱟᱠᱚᱣᱟ, ᱱᱩᱠᱩ ᱫᱚᱠᱚ ᱟᱸᱡᱚᱢᱟ᱾ ᱯᱩᱛᱲᱟᱹ, ᱟᱵᱚ ᱫᱚ ᱯᱩᱛᱲᱟᱹ ᱛᱤᱥ ᱵᱚᱱ ᱵᱚᱸᱜᱟ ᱟᱠᱚᱣᱟ, ᱢᱩᱨᱛᱤ ᱛᱤᱥ ᱵᱚᱱ ᱵᱚᱸᱜᱟ, ᱢᱟᱥᱮ ᱚᱠᱚᱭ ᱯᱮ ᱞᱟᱹᱭ ᱫᱟᱲᱮᱭᱟᱜ ᱠᱷᱟᱱ? ᱵᱟᱝ᱾ ᱟᱵᱚ ᱪᱷᱟᱰᱟᱣ᱾ ᱪᱷᱟᱰᱟᱣ ᱨᱮ᱾ ᱟᱵᱚ ᱫᱚ ᱩᱱ ᱡᱚᱦᱚᱜ ᱵᱚᱱ ᱵᱚᱸᱜᱟ ᱟᱠᱚᱣᱟ ᱪᱷᱟᱰᱟᱣ᱾ ᱪᱮᱫ ᱠᱷᱟᱹᱛᱤᱨ ᱪᱷᱟᱰᱟᱣ ᱫᱚ? ᱯᱩᱛᱲᱟᱹ ᱫᱚ ᱡᱩᱜᱽᱱᱤ ᱧᱩᱛᱩᱢ ᱛᱮ, ᱵᱷᱩᱛ ᱧᱩᱛᱩᱢ ᱛᱮ, ᱩᱱᱠᱩ ᱫᱚ ᱵᱷᱩᱛ ᱠᱟᱱᱟ ᱠᱚ, ᱵᱷᱩᱛ ᱵᱚᱱ ᱪᱷᱟᱰᱟᱣ ᱠᱚᱣᱟ, ᱩᱱᱠᱩ ᱧᱩᱛᱩᱢ ᱛᱮᱵᱚᱱ ᱦᱟᱸᱰᱚᱨ ᱜᱤᱰᱤ ᱠᱚᱣᱟ ᱩᱱ ᱡᱚᱦᱚᱜ ᱫᱚ᱾ ᱤᱠᱷᱟᱹᱱ ᱟᱵᱚᱨᱮᱱ ᱵᱚᱸᱜᱟ ᱫᱚ ᱡᱩᱡᱩ ᱞᱟᱝᱜᱮ ᱜᱚᱱᱚᱲᱦᱮ ᱜᱮ ᱥᱩᱢᱟᱹᱱ ᱚᱢ ᱫᱟᱲᱮ ᱛᱟᱠᱚ ᱢᱮᱱᱟᱜᱼᱟ, ᱨᱩᱯ ᱫᱚ ᱵᱟᱹᱱᱩᱜ ᱟᱹᱱᱤᱡ᱾ ᱫᱷᱚᱨᱚᱢ ᱯᱩᱛᱷᱤ ᱦᱤᱛᱟᱹᱞ ᱯᱟᱲᱦᱟᱣ ᱯᱮ᱾ ᱡᱩᱫᱤ ᱟᱢ ᱜᱤᱛᱟᱢ ᱯᱟᱲᱦᱟᱣᱟ, ᱜᱤᱛᱟ ᱡᱩᱫᱤᱢ ᱯᱟᱲᱦᱟᱣᱟ, ᱚᱸᱰᱮ ᱫᱚᱢ ᱪᱮᱫᱟ ᱱᱟᱨᱤ ᱪᱮᱫ ᱞᱮᱠᱟ ᱠᱚ ᱱᱤᱨᱡᱟᱛᱚᱱᱟ ᱠᱚᱣᱟ, ᱠᱩᱲᱤ ᱪᱮᱫ ᱞᱮᱠᱟ ᱠᱚ ᱨᱮᱯ ᱢᱚᱰᱚᱨ ᱠᱚᱣᱟ, ᱪᱮᱫ ᱞᱮᱠᱟ ᱠᱚ ᱜᱚᱡ ᱠᱚᱣᱟ ᱟᱨ ᱠᱚ ᱥᱟᱥᱚᱱ ᱠᱚᱣᱟ, ᱚᱱᱟ ᱜᱮᱵᱤᱱ ᱪᱮᱫᱟ᱾ ᱟᱨ ᱢᱩᱨᱛᱤ ᱪᱮᱫ ᱞᱮᱠᱟ ᱠᱚ ᱥᱮᱵᱟ ᱠᱚᱣᱟ, ᱚᱱᱟ ᱜᱮᱵᱤᱱ ᱪᱮᱫᱟ᱾ ᱤᱠᱷᱟᱹᱱ ᱡᱩᱫᱤ ᱦᱤᱛᱟᱹᱞᱮᱢ ᱯᱟᱲᱦᱟᱣᱟ, ᱮᱱᱠᱷᱟᱱ ᱫᱚ ᱚᱱᱟᱢ ᱪᱮᱫᱟ, ᱥᱟᱱᱛᱟᱲ ᱥᱟᱶᱛᱟ, ᱥᱟᱱᱛᱟᱲ ᱥᱟᱶᱛᱟ ᱨᱮᱱ ᱵᱚᱸᱜᱟ ᱵᱩᱨᱩ, ᱩᱱᱠᱩ ᱠᱚ ᱚᱠᱟ ᱞᱮᱠᱟ ᱠᱚ ᱫᱮᱵᱟ ᱥᱮᱵᱟ ᱠᱚ, ᱚᱱᱟᱢ ᱪᱮᱫᱟ᱾ ᱛᱮᱦᱮᱧ ᱜᱚᱢᱠᱮ ᱛᱤᱠᱤᱱ ᱢᱮᱱ ᱠᱮᱭᱟ, ᱮᱴᱟᱜ ᱫᱷᱚᱨᱚᱢ ᱛᱮᱠᱚ ᱪᱟᱞᱟᱜ ᱠᱟᱱᱟ ᱦᱚᱲ, ᱪᱮᱫ ᱠᱷᱟᱹᱛᱤᱨ? ᱡᱤᱱᱤᱥ ᱵᱟᱰᱟᱭ ᱴᱷᱤᱠᱟᱹ ᱠᱟᱛᱮ ᱠᱟᱹᱢᱤ ᱨᱮ ᱞᱟᱜᱟᱣ ᱜᱟᱱ ᱞᱮᱠᱷᱟᱱ ᱪᱷᱤ ᱟᱱᱟᱜ ᱦᱚᱸ ᱱᱟᱭᱟᱱᱚᱜᱼᱟ᱾ ᱡᱤᱱᱤᱥ ᱵᱟᱵᱚ ᱴᱷᱤᱠᱟᱹ ᱜᱟᱱᱮᱜᱼᱟ᱾ ᱪᱮᱫ ᱞᱮᱠᱟᱨᱮ ᱡᱤᱱᱤᱥ ᱵᱟᱵᱚ ᱵᱟᱰᱟᱭ ᱴᱷᱤᱠᱟᱹ ᱜᱟᱱᱮᱜᱼᱟ? ᱤᱧ ᱫᱩᱧ ᱦᱮᱢᱵᱨᱚᱢ ᱠᱟᱱᱟ, ᱤᱧ ᱵᱟᱹᱧ ᱴᱷᱤᱠᱟᱹᱭᱮᱫ ᱠᱚᱣᱟ ᱟᱞᱮᱨᱮᱱ ᱜᱩᱥᱴᱤ ᱚᱠᱟ ᱠᱚᱨᱮ ᱢᱮᱱᱟᱜ ᱟᱠᱟᱫ ᱠᱚᱣᱟ, ᱵᱟᱹᱧ ᱴᱷᱤᱠᱟᱹ ᱫᱟᱲᱮᱭᱟᱜ ᱠᱟᱱᱟ᱾ ᱦᱮᱞᱟ, ᱤᱧ ᱵᱟᱹᱧ ᱴᱷᱤᱠᱟᱹ ᱫᱟᱲᱮᱭᱟᱜ ᱠᱟᱱᱟ, ᱵᱟᱹᱧ ᱴᱷᱤᱠᱟᱹ ᱟᱠᱟᱫ ᱱᱤᱛ ᱫᱷᱟᱹᱵᱤᱡ ᱛᱮ ᱟᱞᱮᱭᱤᱡ ᱜᱩᱥᱴᱤ ᱵᱚᱸᱜᱟ ᱫᱚ ᱪᱤᱞᱤ ᱧᱩᱛᱩᱢᱟᱭᱟ, ᱟᱞᱮᱭᱤᱡ ᱴᱟᱺᱰᱤ ᱵᱚᱸᱜᱟᱭ ᱪᱤᱞᱤ ᱧᱩᱛᱩᱢᱟᱭᱟ, ᱟᱵᱜᱮ ᱵᱚᱸᱜᱟᱭ ᱪᱤᱞᱤ ᱧᱩᱛᱩᱢᱟᱭᱟ, ᱜᱚᱲᱟ ᱵᱚᱸᱜᱟᱭ ᱪᱤᱞᱤ ᱧᱩᱛᱩᱢᱟᱭᱟ, ᱤᱧ ᱵᱟᱹᱧ ᱵᱟᱲᱟᱭ ᱡᱚᱝ ᱠᱟᱱᱟ᱾ ᱦᱮᱸ ᱪᱮ? ᱚᱱᱟᱛᱮ ᱤᱧ ᱚᱱᱟ ᱡᱤᱱᱤᱥᱴᱟ ᱡᱟᱦᱟᱸ ᱵᱟᱹᱧ ᱵᱟᱲᱟᱭᱟ, ᱚᱱᱟ ᱠᱟᱹᱢᱤ ᱨᱮ ᱵᱟᱹᱧ ᱞᱟᱜᱟᱣ ᱫᱟᱲᱮᱭᱟᱜ ᱠᱟᱱᱟ᱾ ᱵᱟᱹᱧ ᱞᱟᱜᱟᱣ ᱫᱟᱲᱮᱭᱟᱜ ᱠᱟᱱ ᱠᱷᱟᱱ ᱨᱩᱣᱟᱹ ᱨᱟᱵᱟᱝ ᱵᱟᱞᱮ ᱵᱮᱥᱚᱜ ᱠᱟᱱᱟ᱾ ᱵᱟᱞᱮ ᱵᱮᱥᱚᱜ ᱠᱟᱱ ᱠᱷᱟᱱ ᱦᱟᱱᱛᱮ ᱢᱩᱥᱞᱟᱹᱭ ᱦᱚᱦᱚᱭᱟ, "ᱫᱮᱞᱟ ᱦᱤᱡᱩᱜ ᱢᱮ, ᱰᱟᱹᱝᱨᱤ ᱡᱤᱞ ᱫᱤᱱ ᱦᱤᱞᱳᱜ ᱤᱧ ᱡᱚᱢ ᱦᱚᱪᱚ ᱢᱮᱭᱟ᱾" ᱱᱟᱛᱮ ᱤᱥᱟᱹᱭ ᱦᱚᱦᱚᱭᱟ, "ᱫᱮᱞᱟ ᱦᱤᱡᱩᱜ ᱢᱮ, ᱫᱤᱱ ᱵᱚ ᱚᱛᱟ ᱛᱟᱵᱮᱨ ᱚᱱᱛᱮ ᱥᱩᱠᱨᱤ ᱡᱤᱞ ᱫᱤᱱ ᱦᱤᱞᱳᱜ ᱤᱧ ᱡᱚᱢ ᱦᱚᱪᱚ ᱢᱮᱭᱟ᱾" ᱟᱨᱦᱚᱸ ᱱᱚᱛᱮ ᱡᱮᱱ ᱠᱚᱠᱚ ᱦᱚᱦᱚᱭᱟ, ᱟᱨᱦᱚᱸ ᱟᱹᱰᱤᱜᱟᱱ ᱫᱷᱚᱨᱚᱢ ᱢᱮᱱᱟᱜᱼᱟ, ᱟᱹᱰᱤ ᱞᱮᱠᱟᱱ ᱠᱚ ᱦᱚᱦᱚᱭᱟ, ᱦᱤᱱᱫᱩ ᱠᱚ ᱦᱚᱦᱚᱭᱟ, "ᱫᱮᱞᱟ ᱦᱤᱡᱩᱜ ᱯᱮ, ᱟᱞᱮ ᱫᱤᱱ ᱦᱤᱞᱳᱜ ᱱᱚᱰᱤᱭᱟᱹ ᱠᱟᱭᱨᱟ ᱵᱚᱱ ᱡᱚᱢᱟ, ᱢᱤᱴᱷᱟᱹᱭ ᱠᱚᱵᱚᱱ ᱡᱚᱢᱟ᱾" ᱟᱹᱰᱤᱜᱟᱱ ᱫᱷᱚᱨᱚᱢ ᱠᱚ ᱦᱚᱦᱚᱭᱟ, ᱚᱱᱛᱮ ᱜᱮᱢ ᱜᱚᱦᱟᱲᱚᱜᱼᱟ᱾ ᱪᱮᱫ ᱞᱟᱹᱜᱤᱫ ᱮᱢ ᱜᱚᱦᱟᱲᱚᱜᱼᱟ? ᱟᱢᱛᱮ ᱟᱢ ᱵᱟᱢ ᱴᱷᱤᱠᱟᱹ ᱠᱟᱱᱟ ᱚᱠᱚᱭ ᱠᱟᱱᱟᱢ ᱢᱮᱱᱛᱮ᱾ ᱠᱚᱲᱟ ᱠᱟᱱᱟᱢ ᱪᱮᱢ ᱠᱩᱲᱤ ᱠᱟᱱᱟ, ᱜᱟᱭᱟ ᱠᱟᱱᱟᱢ ᱪᱮᱢ ᱪᱤᱞᱤ ᱠᱟᱱᱟ, ᱪᱮᱫ ᱦᱚᱸ ᱵᱟᱢ ᱴᱷᱤᱠᱟᱹ ᱡᱚᱝ ᱠᱟᱱᱟ᱾ ᱵᱟᱢ ᱴᱷᱤᱠᱟᱹ ᱠᱟᱱᱟ᱾ ᱢᱮᱛᱟᱢ ᱠᱟᱱᱟ, ᱱᱮ ᱪᱩᱲᱤ ᱦᱟᱨᱟᱲ ᱠᱟᱜ ᱠᱟᱱᱟᱢ, ᱱᱮ ᱥᱟᱭᱟᱢ ᱦᱟᱨᱟᱲ ᱠᱟᱜ ᱠᱟᱱᱟ, ᱱᱮ ᱢᱟᱞᱟᱢ ᱦᱟᱨᱟᱲ ᱠᱟᱜ ᱠᱟᱱᱟ᱾ ᱭᱟ, ᱡᱚᱛᱚ ᱮᱢ ᱦᱟᱨᱟᱲ ᱞᱮᱠᱷᱟᱱ ᱠᱚᱲᱟ ᱫᱚ ᱜᱟᱭᱟ ᱠᱚ ᱢᱮᱛᱟᱢᱟ᱾ ᱟᱨ ᱠᱩᱲᱤ ᱦᱚᱸ ᱡᱩᱫᱤ ᱥᱟᱨᱴ ᱮ ᱦᱚᱨᱚᱜᱟ, ᱥᱩᱴ ᱮ ᱦᱚᱨᱚᱜᱟ, ᱡᱚᱛᱚᱣᱟᱜ ᱦᱚᱨᱚᱜ ᱟᱨ ᱦᱤᱯᱤ ᱠᱟᱭ, ᱩᱱᱤ ᱠᱚᱲᱟ ᱠᱚ ᱢᱮᱛᱟᱭᱟ᱾ ᱠᱚᱲᱟ ᱠᱚ ᱢᱮᱛᱟᱭᱟ ᱪᱮ ᱵᱟᱝ? ᱟᱨ ᱜᱟᱹᱭ ᱯᱮ ᱧᱮᱞ ᱟᱠᱟᱫ ᱠᱚᱣᱟ? ᱡᱟᱹᱨᱥᱤ ᱜᱟᱹᱭ ᱫᱚ ᱜᱟᱹᱭ ᱫᱚᱠᱚ ᱵᱟᱝ ᱠᱟᱱᱟ, ᱩᱱᱠᱩ ᱜᱟᱹᱭ ᱧᱮᱞᱚᱜ ᱞᱮᱠᱟᱱ ᱢᱤᱫ ᱡᱤᱵᱽ ᱠᱟᱱᱟ ᱠᱚ ᱟᱜᱽᱭᱟ᱾ ᱰᱤᱡᱮ ᱮᱱᱮᱡ ᱫᱚ ᱮᱱᱮᱡ ᱥᱮᱨᱮᱧ ᱫᱚ ᱵᱟᱝ ᱠᱟᱱᱟ, ᱚᱱᱟ ᱮᱱᱮᱡ ᱧᱮᱞᱚᱜ ᱞᱮᱠᱟᱱ ᱢᱤᱫᱴᱟᱝ ᱮᱱᱮᱡ, ᱢᱟᱱᱮ ᱮᱱᱮᱡ ᱧᱮᱞᱚᱜ ᱞᱮᱠᱟᱱ ᱢᱤᱫᱴᱟᱝ ᱠᱟᱞᱪᱟᱨ ᱠᱟᱱᱟ᱾ ᱢᱟᱱᱮ ᱮᱱᱮᱡ ᱥᱮᱨᱮᱧ ᱢᱟᱱᱮ ᱪᱮᱫ? ᱰᱤᱡᱮ ᱮᱱᱮᱡ ᱫᱚ ᱞᱟᱠᱪᱟᱨ ᱫᱚ ᱵᱟᱝ ᱠᱟᱱᱟ, ᱞᱟᱠᱪᱟᱨ ᱧᱮᱞᱚᱜ ᱞᱮᱠᱟᱱ ᱢᱤᱫᱴᱟᱝ ᱮᱱᱮᱡ ᱥᱮᱨᱮᱧ ᱠᱟᱱᱟ᱾ ᱵᱩᱡᱷᱟᱹᱣ ᱱᱟ ᱛᱟᱵᱚᱱ? ᱚᱱᱮ ᱚᱱᱠᱟ ᱜᱮ ᱟᱯᱟᱱ ᱟᱹᱯᱤᱱ ᱜᱮ ᱞᱟᱠᱪᱟᱨ ᱛᱟᱵᱚᱱ, ᱟᱯᱟᱱ ᱟᱹᱯᱤᱱ ᱜᱮ ᱥᱤᱥᱴᱮᱢ ᱛᱟᱵᱚᱱ᱾ ᱦᱩᱭᱱᱟ? ᱡᱟᱦᱟᱸ ᱞᱮᱠᱟ